ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱟᱥᱚᱱ ᱠᱟᱨᱰ ᱨᱮ ᱡᱟᱦᱟᱸ ᱱᱤᱛᱚᱜ e-KYC ᱦᱩᱭᱩᱜ ᱠᱟᱱᱟ ᱚᱱᱟ ᱵᱟᱨᱮᱛᱮ᱾ ᱛᱤᱥ ᱦᱟᱹᱵᱤᱡ ᱚᱱᱟ ᱨᱮᱱᱟᱜ ᱞᱟᱥᱴ ᱰᱮᱴ ᱢᱮᱱᱟᱜᱼᱟ? ᱟᱜᱟᱨ ᱵᱟᱵᱚᱱ e-KYC ᱫᱟ ᱢᱮᱱᱠᱷᱟᱱ ᱪᱮ ᱟᱵᱚᱣᱟᱜ ᱨᱟᱥᱚᱱ ᱠᱟᱨᱰ ᱵᱚᱱᱫᱚᱜᱼᱟ, ᱪᱟᱣᱞᱮ ᱵᱟᱵᱚᱱ ᱧᱟᱢᱟ? ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱟᱦᱟᱸ ᱡᱷᱟᱲᱠᱷᱚᱸᱰ ᱥᱚᱨᱠᱟᱨ ᱫᱣᱟᱨᱟ ᱡᱟᱦᱟᱸ PDS system ᱠᱮ ᱢᱟᱫᱷᱭᱚᱢ ᱛᱮ ᱡᱟᱦᱟᱸ ᱟᱵᱚ ᱪᱟᱣᱞ, ᱜᱮᱦᱩᱢ, ᱠᱮᱨᱳᱥᱤᱱ ᱛᱮᱞ, ᱩᱥᱠᱮ ᱵᱟᱫ ᱦᱩᱭᱱᱟ ᱪᱤᱱᱤ, ᱟᱨᱦᱚᱸ ᱵᱩᱞᱩᱝ ᱵᱚᱱ ᱧᱟᱢ ᱫᱟ, ᱫᱟᱞ ᱵᱚᱱ ᱧᱟᱢ ᱫᱟ, ᱱᱚᱣᱟ ᱟᱵᱚᱣᱟᱜ ᱵᱚᱱᱫᱚᱜ ᱛᱟᱵᱚᱱᱟ ᱟᱜᱟᱨ ᱟᱵᱚ ᱵᱟᱵᱚᱱ e-KYC ᱫᱟ ᱢᱮᱱᱠᱷᱟᱱ᱾ ᱪᱮᱫᱟᱜ ᱥᱮ ᱟᱵᱚᱣᱟᱜ ᱡᱟᱦᱟᱸ ᱨᱟᱥᱚᱱ ᱠᱟᱨᱰ ᱢᱮᱱᱟᱜᱼᱟ, ᱨᱟᱥᱚᱱ ᱠᱟᱨᱰ ᱨᱮ ᱞᱟᱜᱽᱵᱷᱟᱜᱽ ᱡᱟᱦᱟᱸ ᱛᱤᱱᱟᱹᱜ ᱟᱵᱚ ᱯᱷᱮᱢᱤᱞᱤ ᱨᱮ ᱢᱮᱢᱵᱟᱨ ᱢᱮᱱᱟᱜ ᱵᱚᱱᱟ, ᱡᱚᱛᱚ ᱦᱚᱲᱟᱜ ᱧᱩᱛᱩᱢ ᱢᱮᱱᱟᱜᱼᱟ ᱟᱨ ᱡᱚᱛᱚ ᱦᱚᱲᱟᱜ ᱟᱫᱷᱟᱨ ᱠᱟᱨᱰ ᱚᱸᱰᱮ ᱞᱤᱝᱠ ᱢᱮᱱᱟᱜᱼᱟ᱾ ᱞᱮᱠᱤᱱ ᱱᱤᱛᱚᱜ ᱡᱟᱦᱟᱸ ᱡᱷᱟᱲᱠᱷᱚᱸᱰ ᱜᱚᱨᱢᱮᱱᱴ ᱡᱟᱦᱟᱸ PDS system ᱠᱮ ᱢᱟᱫᱷᱭᱚᱢ ᱛᱮ ᱱᱤᱛᱚᱜ ᱡᱟᱦᱟᱸ e-KYC ᱥᱩᱨᱩ ᱟᱠᱟᱫᱼᱟᱭ, ᱱᱚᱣᱟ e-KYC ᱫᱚ ᱮᱠᱫᱚᱢ ᱡᱟᱹᱨᱩᱨᱤ ᱜᱮᱭᱟ᱾ ᱪᱮᱫᱟᱜ ᱥᱮ ᱢᱟᱱ ᱞᱮᱛᱮ ᱟᱵᱚᱣᱟᱜ ᱯᱷᱮᱢᱤᱞᱤ ᱨᱮ ᱟᱜᱟᱨ ᱯᱟᱸᱪ ᱦᱚᱲ ᱢᱮᱢᱵᱟᱨ ᱢᱮᱱᱟᱜ ᱵᱚᱱᱟ, ᱯᱟᱸᱪ ᱦᱚᱲᱟᱜ ᱨᱮ ᱟᱜᱟᱨ ᱯᱟᱸᱪ ᱦᱚᱲ ᱟᱵᱚ ᱢᱟᱱ ᱞᱮᱛᱮ ᱵᱟᱨ ᱦᱚᱲ ᱫᱚ ᱵᱟᱦᱟᱨ ᱨᱮ ᱢᱮᱱᱟᱜ ᱠᱤᱱᱟ, ᱩᱱᱠᱤᱱ ᱫᱚ ᱵᱟᱹᱠᱤᱱ e-KYC ᱫᱟᱲᱮᱭᱟᱫᱟ, ᱛᱚ ᱩᱱᱠᱤᱱᱟᱜ ᱡᱟᱦᱟᱸ ᱨᱟᱥᱚᱱ ᱧᱟᱢᱚᱜ ᱠᱟᱱ ᱛᱟᱦᱮᱱᱟ ᱚᱱᱟ ᱫᱚ ᱠᱟᱴᱟᱣ ᱠᱟᱛᱮ ᱧᱟᱢᱚᱜᱼᱟ᱾ ᱵᱟᱹᱠᱤ ᱟᱜᱟᱨ ᱢᱟᱱ ᱞᱮᱛᱮ ᱯᱟᱸᱪ ᱦᱚᱲ ᱵᱚᱱ ᱛᱟᱦᱮᱸ ᱞᱮᱱᱟ, ᱚᱱᱟᱨᱮ ᱵᱟᱨ ᱦᱚᱲᱟᱜ ᱨᱟᱥᱚᱱ ᱠᱟᱴᱟᱣ ᱮᱱᱟ ᱟᱨ ᱧᱟᱢᱚᱜᱼᱟ ᱯᱮ ᱦᱚᱲᱟᱜ ᱨᱟᱥᱚᱱ᱾ ᱢᱮᱱ ᱫᱟᱲᱮᱭᱟᱜᱼᱟ ᱵᱚᱱ ᱥᱤᱫᱷᱟ ᱥᱤᱫᱷᱤ ᱵᱟᱛ ᱨᱮ ᱠᱤ ᱡᱟᱦᱟᱸᱭ ᱵᱟᱵᱚᱱ e-KYCᱭᱟ ᱩᱱᱠᱩᱣᱟᱜ ᱧᱩᱛᱩᱢ ᱛᱮᱫᱚ ᱨᱟᱥᱚᱱ ᱵᱟᱵᱚᱱ ᱧᱟᱢᱟ᱾ ᱪᱟᱦᱮ ᱚᱱᱟ ᱫᱚ ᱪᱟᱣᱞ ᱦᱩᱭᱮᱱ, ᱜᱮᱦᱩᱢ ᱦᱩᱭᱮᱱ, ᱪᱟᱦᱮ ᱠᱮᱨᱳᱥᱤᱱ ᱚᱭᱮᱞ ᱦᱩᱭᱮᱱ, ᱪᱟᱦᱮ ᱡᱟᱦᱟᱱᱟᱜ ᱜᱮ ᱧᱟᱢᱚᱜ ᱠᱟᱱ, ᱪᱮᱫ ᱜᱮ ᱵᱟᱵᱚᱱ ᱧᱟᱢᱟ᱾ ᱚᱱᱟᱛᱮ e-KYC ᱫᱚ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱡᱷᱟᱲᱠᱷᱚᱸᱰ ᱜᱚᱨᱢᱮᱱᱴ ᱡᱟᱦᱟᱸ ᱢᱮᱱᱟᱭᱟ ᱩᱱᱤ ᱱᱚᱣᱟ ᱫᱚ ᱥᱚᱠᱛ ᱠᱟᱫᱟᱢᱮ ᱩᱴᱷᱟᱹᱣ ᱠᱟᱜᱼᱟ ᱠᱤ ᱡᱟᱦᱟᱸᱭ ᱵᱟᱠᱚ e-KYCᱭᱟ ᱩᱱᱠᱩᱣᱟᱜ ᱨᱟᱥᱚᱱ ᱠᱟᱨᱰ, ᱢᱚᱛᱞᱚᱵ ᱩᱱᱠᱩᱣᱟᱜ ᱧᱩᱛᱩᱢ ᱫᱚ ᱠᱟᱴᱟᱜᱼᱟ ᱨᱟᱥᱚᱱ ᱠᱟᱨᱰ ᱠᱷᱚᱱ᱾ ᱚᱱᱟᱛᱮ 30 ᱛᱟᱹᱨᱤᱠᱷ ᱦᱟᱹᱵᱤᱡ ᱞᱟᱥᱴ ᱰᱮᱴ ᱢᱮᱱᱟᱜᱼᱟ, ᱡᱟᱦᱟᱸ PDS ᱨᱮᱱᱟᱜ ᱡᱟᱦᱟᱸ ᱣᱮᱵᱥᱟᱭᱤᱴ ᱢᱮᱱᱟᱜᱼᱟ, ᱡᱟᱦᱟᱸ ᱨᱮ ᱟᱯᱮ ᱠᱷᱩᱫ ᱪᱟᱞᱟᱣ ᱠᱟᱛᱮ ᱯᱮ ᱪᱮᱠ ᱫᱟᱲᱮᱭᱟᱜᱼᱟ ᱠᱤ ᱟᱯᱮᱭᱟᱜ ᱨᱟᱥᱚᱱ ᱠᱟᱨᱰ ᱨᱮ ᱡᱟᱦᱟᱸ ᱛᱤᱱᱟᱹᱜ ᱦᱚᱲᱟᱜ ᱧᱩᱛᱩᱢ ᱢᱮᱱᱟᱜᱼᱟ, ᱡᱟᱦᱟᱸ ᱛᱤᱱᱟᱹᱜ ᱯᱷᱮᱢᱤᱞᱤ ᱢᱮᱢᱵᱟᱨᱟᱜ ᱧᱩᱛᱩᱢ ᱢᱮᱱᱟᱜᱼᱟ, ᱩᱱᱠᱩᱣᱟᱜ ᱚᱠᱚᱭ ᱚᱠᱚᱭᱟᱜ ᱚᱸᱰᱮ ᱢᱚᱛᱞᱚᱵ ᱢᱮᱱᱥᱚᱱ ᱢᱮᱱᱟᱜᱼᱟ, ᱢᱚᱛᱞᱚᱵ e-KYC ᱦᱩᱭ ᱠᱟᱱᱟ ᱥᱮ ᱵᱟᱝ ᱦᱩᱭ ᱠᱟᱱᱟ᱾ ᱟᱜᱟᱨ ᱦᱩᱭ ᱠᱟᱱ ᱠᱷᱟᱱ ᱚᱸᱰᱮ ᱭᱮᱥ ᱚᱞ ᱠᱟᱛᱮ ᱦᱤᱡᱩᱜᱼᱟ, ᱡᱮᱭᱥᱮ ᱱᱚᱰᱮ ᱟᱯᱮ ᱥᱟᱭᱤᱰ ᱨᱮᱯᱮ ᱧᱮᱞ ᱧᱟᱢ ᱫᱟᱲᱮᱭᱟᱜᱼᱟ᱾ ᱟᱜᱟᱨ ᱵᱟᱝ e-KYC ᱦᱩᱭ ᱠᱟᱱᱟ ᱢᱮᱱᱠᱷᱟᱱ ᱚᱸᱰᱮ ᱱᱳ ᱚᱞ ᱠᱟᱛᱮ ᱦᱤᱡᱩᱜᱼᱟ, ᱡᱟᱦᱟᱸ ᱟᱯᱮ ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱚᱱᱟᱛᱮ e-KYC ᱫᱚ ᱵᱚᱦᱚᱛ ᱡᱟᱫᱟ ᱡᱟᱹᱨᱩᱨᱤ ᱜᱮᱭᱟ᱾ ᱟᱜᱟᱨ ᱵᱟᱵᱚᱱ e-KYC ᱮᱫᱟ ᱛᱚ ᱦᱤᱡᱩᱜ ᱠᱟᱱ ᱴᱟᱭᱤᱢ ᱨᱮ ᱨᱟᱥᱚᱱ ᱠᱟᱨᱰ ᱠᱷᱚᱱ ᱡᱟᱦᱟᱸ ᱛᱤᱱᱟᱹᱜ ᱟᱨᱦᱚᱸ ᱞᱟᱵᱷ ᱧᱟᱢᱚᱜ ᱠᱟᱱᱟ, ᱡᱮᱭᱥᱮ ᱠᱤ ᱦᱩᱭᱱᱟ ᱟᱭᱩᱥᱢᱟᱱ ᱠᱟᱨᱰ, ᱭᱟ ᱛᱚ ᱟᱭᱢᱟ ᱜᱟᱱ ᱥᱣᱟᱥᱛᱷ ᱵᱤᱢᱟ ᱠᱟᱨᱰ ᱠᱚᱦᱚᱸ ᱦᱩᱭᱩᱜ ᱠᱟᱱᱟ, ᱚᱱᱟ ᱠᱟᱨᱰ ᱨᱮᱱᱟᱜ ᱟᱵᱚ ᱯᱷᱟᱭᱫᱟ ᱵᱟᱵᱚᱱ ᱩᱴᱷᱟᱹᱣ ᱫᱟᱲᱮᱭᱟᱜᱼᱟ᱾ ᱭᱟ ᱡᱚ ᱯᱚᱧᱪᱟᱭᱮᱛ ᱨᱮ ᱚᱱᱠᱟᱱᱟᱜ ᱠᱩᱪᱷ ᱯᱷᱟᱱᱰ ᱦᱤᱡᱩᱜ ᱠᱟᱱᱟ ᱡᱟᱦᱟᱸ ᱠᱚ ᱟᱵᱚ ᱯᱷᱟᱭᱫᱟ ᱵᱚᱱ ᱩᱴᱷᱟᱹᱣ ᱮᱫᱟ, ᱞᱟᱵᱷᱩᱠ, ᱚᱱᱟᱨᱮ ᱟᱭᱢᱟ ᱛᱟᱹᱨᱤᱠᱟ ᱛᱮ ᱵᱚᱞᱮ ᱯᱷᱟᱭᱫᱟ ᱦᱩᱭᱩᱜ ᱠᱟᱱᱟ, ᱡᱮᱭᱥᱮ ᱵᱚᱦᱩᱛ ᱛᱟᱨᱟ ᱚᱱᱠᱟ ᱥᱠᱤᱢ ᱦᱩᱭᱩᱜ ᱠᱟᱱᱟ ᱡᱷᱟᱲᱠᱷᱚᱸᱰ ᱜᱚᱨᱢᱮᱱᱴᱟᱜ᱾ ᱛᱚ ᱚᱱᱟᱛᱮ ᱡᱷᱟᱲᱠᱷᱚᱸᱰ ᱜᱚᱨᱢᱮᱱᱴᱟᱜ ᱞᱟᱵᱷ ᱩᱴᱷᱟᱹᱣ ᱞᱟᱹᱜᱤᱫ ᱛᱮ ᱟᱵᱚ ᱫᱚ ᱪᱮᱫ ᱪᱤᱠᱟᱹ ᱦᱩᱭᱩᱜ ᱛᱟᱵᱚᱱᱟ? ᱱᱚᱣᱟ ᱡᱟᱦᱟᱸ e-KYC ᱱᱤᱛᱚᱜ ᱦᱩᱭᱩᱜ ᱠᱟᱱᱟ, ᱱᱚᱣᱟ e-KYC ᱫᱚ ᱮᱠᱫᱚᱢ ᱵᱤᱞᱠᱩᱞ ᱡᱟᱹᱨᱩᱨᱤ ᱜᱮᱭᱟ᱾ 100% ᱟᱯᱮ e-KYC ᱛᱟᱵᱚᱱ ᱯᱮ᱾ ᱟᱨ e-KYC ᱫᱚ ᱪᱮᱫ ᱦᱚᱸ ᱵᱟᱝ ᱞᱟᱜᱟᱜ ᱠᱟᱱᱟ, ᱥᱤᱨᱯ ᱟᱨ ᱥᱤᱨᱯ ᱟᱯᱮᱭᱟᱜ ᱨᱟᱥᱚᱱ ᱠᱟᱨᱰ ᱤᱫᱤ ᱠᱟᱛᱮ ᱪᱟᱞᱟᱜ ᱛᱟᱵᱚᱱ ᱯᱮ᱾ ᱟᱨ ᱫᱚᱥᱟᱨ ᱪᱤᱡᱽ ᱡᱟᱦᱟᱸ ᱦᱩᱭᱩᱜ ᱠᱟᱱᱟ, ᱚᱱᱟ ᱫᱚ ᱟᱫᱷᱟᱨ ᱠᱟᱨᱰ ᱤᱫᱤ ᱠᱟᱛᱮ ᱪᱟᱞᱟᱜ ᱛᱟᱵᱚᱱ ᱯᱮ᱾ ᱵᱟᱥ ᱚᱸᱰᱮ ᱯᱷᱤᱝᱜᱟᱨ ᱠᱚ ᱦᱟᱛᱟᱣᱟ, ᱟᱨ ᱚᱱᱟ ᱯᱷᱤᱝᱜᱟᱨ ᱠᱟᱛᱮ ᱵᱟᱫ ᱜᱮ ᱟᱵᱚᱣᱟᱜ ᱡᱟᱦᱟᱸ e-KYC ᱦᱩᱭᱩᱜᱼᱟ, ᱢᱚᱛᱞᱚᱵ e-KYC ᱢᱚᱛᱞᱚᱵ ᱫᱚ ᱦᱩᱭᱩᱜ ᱠᱟᱱᱟ ᱤᱞᱮᱠᱴᱨᱚᱱᱤᱠ KYC᱾ Electronic KYC ᱨᱮᱱᱟᱜ ᱡᱟᱦᱟᱸ ᱯᱷᱩᱞ ᱯᱷᱚᱨᱢ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱳ your customer. ᱢᱚᱛᱞᱚᱵ ᱟᱢ ᱟᱢᱨᱮᱱ ᱠᱟᱥᱴᱚᱢᱟᱨ ᱵᱟᱲᱟᱭᱮᱢ, ᱩᱱᱤ ᱢᱤᱫᱴᱮᱡ ᱚᱛᱷᱮᱱᱴᱤᱠ ᱯᱟᱨᱥᱚᱱ ᱠᱟᱱᱟᱭ ᱥᱮ ᱵᱟᱝ ᱠᱟᱱᱟᱭ, ᱡᱟᱦᱟᱸᱭ ᱨᱟᱥᱚᱱ ᱩᱴᱷᱟᱹᱣ ᱮᱫᱟ ᱩᱱᱤ ᱠᱟᱱ ᱜᱮᱭᱟ ᱥᱮ ᱵᱟᱝ ᱠᱟᱱᱟᱭ᱾ ᱵᱚᱦᱩᱛ ᱡᱟᱭᱜᱟ ᱨᱮ ᱚᱱᱠᱟ ᱦᱩᱭᱩᱜ ᱠᱟᱱᱟ ᱠᱤ ᱢᱤᱢᱤᱫ ᱦᱚᱲᱟᱜ ᱜᱮ ᱵᱟᱨ ᱡᱟᱭᱜᱟ ᱨᱮ ᱨᱟᱥᱚᱱ ᱠᱟᱨᱰ ᱨᱮ ᱧᱩᱛᱩᱢ ᱢᱮᱱᱟᱜᱼᱟ, ᱵᱟᱨ ᱡᱟᱭᱜᱟ ᱠᱷᱚᱱ ᱨᱟᱥᱚᱱ ᱠᱚ ᱩᱴᱷᱟᱹᱣ ᱮᱫᱟ᱾ ᱡᱟᱵ ᱱᱚᱣᱟ e-KYC ᱦᱩᱭᱩᱜᱼᱟ, ᱛᱚ ᱚᱸᱰᱮ ᱰᱩᱯᱞᱤᱠᱮᱴ ᱠᱚᱯᱤ ᱭᱟ ᱰᱩᱯᱞᱤᱠᱮᱴ ᱟᱫᱷᱟᱨ ᱱᱟᱢᱵᱟᱨ ᱭᱟ ᱰᱩᱯᱞᱤᱠᱮᱴ ᱨᱟᱥᱚᱱ ᱱᱟᱢᱵᱟᱨ ᱦᱤᱡᱩᱜᱼᱟ, ᱚᱱᱠᱟ ᱢᱮᱱ ᱠᱟᱛᱮ᱾ ᱛᱚ ᱚᱱᱟᱛᱮ ᱡᱷᱟᱲᱠᱷᱚᱸᱰ ᱥᱚᱨᱠᱟᱨ ᱱᱚᱣᱟ ᱤᱫᱤ ᱠᱟᱛᱮ ᱟᱹᱰᱤ ᱥᱚᱠᱛ ᱠᱟᱫᱚᱢᱮ ᱩᱴᱷᱟᱹᱣ ᱠᱟᱜᱼᱟ᱾ ᱟᱨ ᱟᱵᱚ ᱡᱚᱛᱚ ᱡᱟᱦᱟᱸ ᱛᱤᱱᱟᱹᱜ ᱜᱮ ᱡᱷᱟᱲᱠᱷᱚᱸᱰ ᱵᱟᱥᱤ ᱢᱮᱱᱟᱜ ᱵᱚᱱᱟ, ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱚᱞᱫᱤ ᱠᱷᱚᱱ ᱡᱚᱞᱫᱤ 30 ᱛᱟᱹᱨᱤᱠᱷ ᱠᱷᱚᱱ ᱟᱱᱫᱟᱨ ᱨᱮᱜᱮ ᱟᱯᱮ KYC ᱛᱟᱵᱚᱱ ᱯᱮ, ᱪᱮᱫᱟᱜ ᱥᱮ 27 ᱛᱟᱹᱨᱤᱠᱷ ᱦᱟᱹᱵᱤᱡ ᱜᱮ ᱱᱚᱣᱟ ᱨᱮᱱᱟᱜ ᱠᱮᱢᱯ ᱠᱚ ᱞᱟᱜᱟᱣ ᱞᱮᱫᱟ᱾ ᱞᱮᱠᱤᱱ ᱱᱤᱛᱚᱜ ᱡᱟᱦᱟᱸ ᱟᱥᱯᱟᱥ ᱨᱮ ᱡᱟᱦᱟᱸ ᱰᱤᱞᱟᱨ ᱢᱮᱱᱟᱜ ᱠᱚᱣᱟ, ᱩᱱᱠᱩᱣᱟᱜ ᱢᱮᱱ ᱢᱮᱱᱟᱜᱼᱟ ᱠᱤ 30 ᱛᱟᱹᱨᱤᱠᱷ ᱦᱟᱹᱵᱤᱡ ᱟᱞᱮ ᱞᱮ KYC ᱫᱟᱲᱮᱭᱟᱜᱼᱟ᱾ ᱛᱚ ᱚᱱᱟ ᱠᱷᱚᱱ ᱞᱟᱦᱟ ᱨᱮᱜᱮ ᱟᱯᱮ KYC ᱛᱟᱵᱚᱱ ᱯᱮ, ᱵᱚᱦᱩᱛ ᱤᱢᱯᱚᱨᱴᱮᱱᱴ ᱪᱤᱡᱽ ᱠᱟᱱᱟ᱾ ᱡᱮᱭᱥᱮ ᱞᱟᱹᱭ ᱠᱮᱫᱟ ᱟᱭᱢᱟ ᱜᱟᱱ ᱞᱟᱵᱷ, ᱟᱜᱟᱨ ᱟᱵᱚ ᱵᱟᱵᱚᱱ ᱩᱴᱷᱟᱹᱣᱟ ᱢᱮᱱᱠᱷᱟᱱ ᱫᱚ, ᱛᱚ ᱟᱞᱚᱯᱮ e-KYC ᱛᱟᱵᱚᱱᱟ᱾ ᱵᱟᱥ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱟᱨ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱟᱨ ᱤᱱᱴᱟᱨᱮᱥᱴᱤᱝ ᱫᱷᱟᱢᱟᱠᱮᱫᱟᱨ ᱵᱷᱤᱰᱤᱭᱳ ᱨᱮ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱦᱤᱡᱩᱜ ᱠᱟᱱᱟ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱡᱚᱞᱫᱤ ᱥᱟᱵᱥᱠᱨᱟᱭᱤᱵ ᱛᱟᱵᱚᱱ ᱯᱮ, ᱟᱨ ᱵᱚᱱ ᱧᱟᱯᱟᱢ ᱠᱟᱱᱟ ᱟᱨ ᱢᱤᱫᱴᱮᱱ ᱫᱷᱟᱢᱟᱠᱮᱫᱟᱨ ᱵᱷᱤᱰᱤᱭᱳ ᱨᱮ᱾